ᱡᱚᱦᱟᱨ ᱜᱮ ᱥᱟᱱᱟᱢ ᱠᱚ, ᱛᱮᱦᱮᱧᱟᱜ ᱱᱟᱣᱟ ᱵᱷᱤᱰᱤᱭᱳ ᱨᱮ ᱯᱮ ᱥᱟᱹᱜᱩᱱ ᱫᱟᱨᱟᱢ᱾ ᱛᱮᱦᱮᱧᱟᱜ ᱵᱷᱤᱰᱤᱭᱳ ᱨᱮᱫᱚ ᱵᱚᱱ ᱧᱮᱞᱟ ᱟᱫᱚᱢ ᱨᱟᱦᱟ ᱟᱲᱟᱝ ᱟᱹᱲᱟᱹ ᱥᱟᱶ ᱮᱛᱚᱦᱚᱵ ᱨᱮ ᱚᱛ ᱟᱨ ᱮᱱ ᱥᱚᱜᱮ ᱠᱟᱛᱮ ᱟᱹᱲᱟᱹ ᱜᱟᱵᱟᱱᱚᱜ ᱨᱮᱭᱟᱜ ᱪᱚᱞ ᱢᱮᱱᱟᱜᱼᱟ᱾ ᱱᱚᱣᱟ ᱫᱚ ᱚᱠᱟ ᱞᱮᱠᱟ ᱨᱮ ᱦᱩᱭᱩᱜ ᱠᱟᱱᱟ, ᱚᱱᱟ ᱞᱟᱹᱭ ᱛᱮᱵᱚᱱ ᱜᱟᱞᱚᱪᱟ᱾ ᱛᱟᱦᱚᱞᱮ ᱪᱚᱞᱚ ᱠᱚᱥᱪᱮᱱ ᱥᱮᱱ ᱜᱮᱵᱚᱱ ᱢᱟᱲᱟᱝᱚᱜᱼᱟ᱾ ᱠᱩᱠᱞᱤ, ᱥᱟᱱᱛᱟᱲᱤ ᱟᱫᱚᱢ ᱨᱟᱦᱟ ᱟᱲᱟᱝ ᱟᱹᱲᱟᱹ ᱥᱟᱶ ᱮᱛᱚᱦᱚᱵ ᱨᱮ ᱚᱛ ᱟᱨ ᱮᱱ ᱥᱚᱜᱮ ᱠᱟᱛᱮ ᱟᱹᱲᱟᱹ ᱜᱟᱵᱟᱱᱚᱜ ᱨᱮᱭᱟᱜ ᱪᱚᱞ ᱢᱮᱱᱟᱜᱼᱟ, ᱱᱚᱣᱟ ᱫᱚ ᱚᱠᱟ ᱞᱮᱠᱟ ᱨᱮ? ᱛᱮᱞᱟ, ᱥᱟᱱᱛᱟᱲᱤ ᱥᱮᱨᱮᱧ ᱟᱨ ᱚᱱᱚᱬᱦᱮ ᱨᱮᱭᱟᱜ ᱜᱟᱵᱟᱱ ᱪᱟᱹᱛᱤᱛ ᱱᱟᱯᱟᱭ ᱞᱮᱠᱟ ᱛᱩᱱᱠᱷᱤ ᱞᱮᱠᱷᱟᱱ ᱧᱮᱞᱚᱜᱚᱜᱼᱟ, ᱢᱟᱨᱮ ᱜᱟᱵᱟᱱ ᱥᱮᱨᱮᱧ ᱟᱨ ᱚᱱᱚᱬᱦᱮ ᱨᱮᱫᱚ ᱡᱟᱦᱟᱸ ᱠᱚ ᱟᱹᱲᱟᱹ ᱮᱛᱚᱦᱚᱵ ᱨᱮ ᱨᱟᱦᱟ ᱟᱲᱟᱝ ᱢᱮᱱᱟᱜᱼᱟ, ᱚᱸᱰᱮ ᱫᱚ ᱥᱚᱡᱷᱮ ᱨᱟᱦᱟ ᱟᱲᱟᱝ ᱵᱟᱝ ᱟᱲᱟᱝ ᱠᱟᱛᱮ ᱚᱛ ᱵᱟᱝᱠᱷᱟᱱ ᱮᱱ ᱥᱚᱜᱮ ᱠᱟᱛᱮ ᱟᱹᱲᱟᱹ ᱛᱮᱫ ᱜᱟᱵᱟᱱᱚᱜᱼᱟ᱾ ᱚᱛ ᱥᱚᱜᱮ ᱠᱟᱛᱮ ᱟᱹᱲᱟᱹ ᱜᱟᱵᱟᱱ᱾ ᱚᱛ ᱥᱚᱸᱜᱮ ᱠᱟᱛᱮ ᱟᱹᱲᱟᱹ ᱜᱟᱵᱟᱱ ᱨᱮᱭᱟᱜ ᱫᱟᱹᱭᱠᱟᱹ ᱞᱮᱠᱟᱛᱮ ᱞᱟᱹᱭ ᱜᱟᱱᱚᱜᱼᱟ, ᱛᱟᱢᱟᱢ ᱩᱭᱩᱢ ᱯᱟᱹᱨᱥᱤ ᱟᱹᱲᱟᱹ ᱠᱚ ᱡᱚᱠᱷᱚᱱ ᱡᱚᱛᱚᱥ ᱨᱮᱭᱟᱜ ᱵᱷᱟᱵᱽ ᱮ ᱯᱷᱚᱴᱮᱞᱟ, ᱩᱱ ᱫᱚ ᱚᱱᱟ ᱠᱚ ᱩᱭᱩᱢ ᱴᱷᱮᱱ ᱚᱛ ᱥᱚᱜᱮᱜᱼᱟ᱾ ᱡᱮᱞᱮᱠᱟ, ᱚᱠᱚᱭ ᱠᱷᱚᱱ ᱛᱚᱠᱚᱭ, ᱚᱠᱟᱨᱮ ᱠᱷᱚᱱ ᱛᱚᱠᱟᱨᱮ, ᱤᱧ ᱠᱷᱚᱱ ᱛᱤᱧ, ᱟᱹᱞᱤᱧ ᱠᱷᱚᱱ ᱛᱟᱹᱞᱤᱧ, ᱟᱞᱟᱝ ᱠᱷᱚᱱ ᱛᱟᱞᱟᱝ, ᱟᱞᱮ ᱠᱷᱚᱱ ᱛᱟᱞᱮ, ᱟᱵᱚᱱ ᱠᱷᱚᱱ ᱛᱟᱵᱚᱱ, ᱟᱯᱮ ᱠᱷᱚᱱ ᱛᱟᱯᱮ, ᱟᱡ ᱠᱷᱚᱱ ᱛᱟᱭ, ᱟᱹᱠᱤᱱ ᱠᱷᱚᱱ ᱛᱟᱹᱠᱤᱱ, ᱟᱠᱚ ᱠᱷᱚᱱ ᱛᱟᱠᱚ, ᱮᱢᱟᱱ ᱮᱢᱟᱱ᱾ ᱮᱱ ᱥᱚᱜᱮ ᱠᱟᱛᱮ ᱟᱹᱲᱟᱹ ᱜᱟᱵᱟᱱ᱾ ᱟᱫᱚᱢ ᱟᱹᱲᱟᱹ ᱨᱮᱭᱟᱜ ᱮᱛᱚᱦᱚᱵ ᱨᱮ ᱨᱟᱦᱟ ᱟᱲᱟᱝ ᱛᱟᱦᱮᱱ ᱠᱷᱟᱱ ᱚᱸᱰᱮ ᱮᱱ ᱥᱚᱜᱮ ᱠᱟᱛᱮ ᱨᱚᱲᱚᱜᱚᱜ ᱨᱮᱭᱟᱜ ᱪᱚᱞ ᱧᱮᱞᱚᱜᱚᱜᱼᱟ᱾ ᱱᱚᱣᱟ ᱫᱷᱟᱹᱛ, ᱦᱤᱛᱤ ᱥᱮ ᱯᱨᱚᱵᱚᱱᱚᱛᱟ ᱫᱚ ᱥᱮᱨᱮᱧ ᱨᱮ ᱟᱨ ᱚᱱᱚᱬᱦᱮ ᱨᱮᱜᱮ ᱢᱮᱱᱟᱜᱼᱟ᱾ ᱟᱨ ᱟᱫᱚᱢ ᱩᱭᱩᱢ ᱯᱟᱹᱨᱥᱤ ᱟᱹᱲᱟᱹ ᱨᱮᱦᱚᱸ ᱮᱱ ᱥᱚᱜᱮ ᱠᱟᱛᱮ ᱮ ᱜᱟᱵᱟᱱ ᱢᱮᱱᱟᱜᱼᱟ᱾ ᱡᱮᱞᱮᱠᱟ, ᱤᱧ ᱠᱷᱚᱱ ᱱᱤᱧ, ᱟᱛᱳ ᱠᱷᱚᱱ ᱱᱟᱛᱳ, ᱟᱞᱟᱝ ᱠᱷᱚᱱ ᱱᱟᱞᱟᱝ, ᱟᱹᱞᱤᱧ ᱠᱷᱚᱱ ᱱᱟᱹᱞᱤᱧ, ᱟᱵᱚ ᱠᱷᱚᱱ ᱱᱟᱵᱚ, ᱟᱞᱮ ᱠᱷᱚᱱ ᱱᱟᱞᱮ, ᱟᱠᱚ ᱠᱷᱚᱱ ᱱᱟᱠᱚ, ᱟᱢ ᱠᱷᱚᱱ ᱱᱟᱢ, ᱟᱵᱮᱱ ᱠᱷᱚᱱ ᱱᱟᱵᱮᱱ, ᱟᱹᱞᱤᱧ ᱠᱷᱚᱱ ᱱᱟᱹᱞᱤᱧ, ᱮᱢᱟᱱ᱾ ᱮᱴᱟᱜ ᱨᱟᱦᱟ ᱟᱲᱟᱝ ᱟᱛᱮ ᱮᱛᱚᱦᱚᱵ ᱟᱱ ᱟᱹᱲᱟᱹ ᱠᱚ ᱴᱷᱮᱱ ᱮᱱ ᱥᱚᱜᱮ ᱠᱟᱛᱮ ᱟᱹᱲᱟᱹ ᱠᱚ ᱜᱟᱵᱟᱱᱚᱜᱼᱟ, ᱡᱮᱞᱮᱠᱟ, ᱩᱨᱤᱡ ᱠᱷᱚᱱ ᱱᱩᱨᱤᱡ, ᱟᱨᱟᱲ ᱠᱷᱚᱱ ᱱᱟᱲᱟᱨ, ᱤᱯᱤᱞ ᱠᱷᱚᱱ ᱱᱤᱯᱤᱞ, ᱮᱢᱟᱱ ᱮᱢᱟᱱ᱾ ᱵᱟᱨᱭᱟ ᱨᱟᱦᱟ ᱟᱲᱟᱝ ᱡᱮᱞᱮᱫ ᱨᱮᱭᱟᱜ ᱞᱟᱹᱠᱛᱤ ᱦᱩᱭ ᱞᱮᱱᱠᱷᱟᱱ ᱚᱱᱟ ᱠᱤᱱ ᱨᱟᱦᱟ ᱟᱲᱟᱝ ᱛᱟᱞᱟᱨᱮ ᱥᱟᱯᱟᱵ ᱟᱲᱟᱝ ᱞᱮᱠᱟᱛᱮ ᱮᱱ ᱥᱚᱜᱮ ᱠᱟᱛᱮ ᱞᱟᱹᱠᱛᱤ ᱦᱩᱭᱩᱜᱼᱟ, ᱡᱮᱞᱮᱠᱟ, ᱦᱚᱞᱟ ᱡᱩᱠᱛᱚ ᱟᱜ ᱥᱚᱢᱟᱱ ᱦᱚᱞᱟᱱᱟᱜ, ᱜᱟᱯᱟ ᱡᱩᱠᱛᱚ ᱟᱜ ᱥᱚᱢᱟᱱ ᱜᱟᱯᱟᱱᱟᱜ, ᱮᱢᱟᱱ᱾ ᱵᱷᱤᱰᱤᱭᱳ ᱫᱚ ᱱᱚᱰᱮ ᱜᱮ ᱢᱩᱪᱟᱹᱫ ᱮᱱᱟ᱾ ᱵᱷᱤᱰᱤᱭᱳ ᱢᱩᱪᱟᱹᱫ ᱦᱟᱹᱵᱤᱡ ᱧᱮᱞ ᱞᱟᱹᱜᱤᱫ ᱥᱟᱱᱟᱢ ᱠᱚᱜᱮ ᱥᱟᱭ ᱥᱟᱭ ᱥᱟᱨᱦᱟᱣ᱾ ᱱᱮᱠᱥᱴ ᱟᱨᱦᱚᱸ ᱢᱤᱫᱴᱟᱝ ᱱᱟᱣᱟ ᱵᱷᱤᱰᱤᱭᱳ ᱛᱤᱧ ᱥᱮᱴᱮᱨᱚᱜᱼᱟ᱾ ᱛᱮᱦᱮᱧ ᱫᱚ ᱱᱚᱰᱮ ᱜᱤᱧ ᱢᱩᱪᱟᱹᱫᱮᱜᱼᱟ᱾ ᱥᱟᱹᱜᱩᱱ ᱡᱚᱦᱟᱨ᱾